ᱵᱤᱡᱮᱯᱤ ᱨᱟᱡᱽᱡᱚᱥᱚᱵᱷᱟ ᱱᱮᱛᱨᱤ ᱵᱷᱟᱨᱚᱛᱤ ᱜᱷᱳᱥ ᱴᱤᱮᱢᱥᱤ ᱱᱮᱛᱟ ᱚᱱᱩᱵᱨᱚᱛᱚ ᱢᱚᱱᱰᱚᱞ ᱴᱮᱨᱟᱝ ᱠᱟᱛᱮ ᱞᱟᱹᱭ ᱠᱮᱫᱟᱭ ᱡᱮ ᱚᱱᱩᱵᱨᱚᱛᱚ ᱨᱮᱱ ᱵᱚᱰᱤᱜᱟᱨᱰ ᱴᱷᱮᱱ ᱠᱳᱴᱤ ᱠᱳᱴᱤ ᱴᱟᱠᱟ ᱨᱮᱱᱟᱜ ᱥᱚᱱᱟ ᱟᱨ ᱚᱱᱩᱵᱨᱚᱛᱚ ᱢᱚᱱᱰᱚᱞ ᱥᱤᱵᱤᱟᱭ ᱠᱚ ᱦᱚᱦᱚ ᱟᱭ ᱠᱷᱟᱱ ᱜᱮ ᱦᱟᱥᱯᱟᱛᱟᱞ ᱨᱮ ᱵᱷᱚᱨᱛᱤᱜ ᱟᱭ᱾ ᱟᱨ ᱯᱷᱮᱥᱵᱩᱠ ᱨᱮ ᱩᱥᱠᱟᱱᱤᱢᱩᱞᱚᱠ ᱯᱳᱥᱴ ᱤᱫᱤ ᱠᱟᱛᱮ ᱦᱩᱞᱟᱹ ᱪᱟᱢᱠᱟᱣ ᱟᱠᱟᱱᱟ ᱤᱞᱟᱢ ᱵᱟᱡᱟᱨ ᱨᱮᱱᱟᱜ ᱜᱷᱩᱨᱤᱥᱟ ᱟᱛᱳ ᱨᱮ ᱟᱨ ᱥᱮᱸᱜᱮᱞ ᱦᱚᱸ ᱫᱷᱚᱨᱟᱣ ᱟᱠᱟᱫᱟ ᱯᱩᱱᱭᱟ ᱚᱲᱟᱜ ᱨᱮ ᱟᱨ 144 ᱫᱷᱟᱨᱟ ᱠᱚ ᱞᱟᱹᱜᱩ ᱟᱠᱟᱫᱟ ᱚᱱᱟ ᱟᱛᱳ ᱨᱮ᱾ ᱟᱨ ᱚᱱᱟ ᱦᱤᱞᱳᱜ ᱜᱮ ᱵᱤᱡᱮᱯᱤ ᱱᱮᱛᱨᱤ ᱵᱷᱟᱨᱚᱛᱤ ᱜᱷᱳᱥ ᱚᱱᱟ ᱟᱛᱳ ᱨᱮ ᱵᱚᱞᱚᱱ ᱨᱮᱱᱟᱜ ᱮ ᱠᱩᱨᱩᱢᱩᱴᱩ ᱞᱮᱫ ᱠᱷᱟᱱ ᱜᱮ ᱯᱩᱞᱤᱥ ᱥᱟᱶ ᱱᱮᱣ ᱠᱷᱟᱹᱯᱟᱹᱨᱤᱭᱟᱹ ᱦᱩᱭ ᱞᱮᱱ ᱛᱟᱠᱚᱣᱟ ᱵᱤᱡᱮᱯᱤ ᱱᱮᱛᱟ ᱠᱚᱣᱟᱜ᱾ ᱱᱩᱯᱩᱨ ᱥᱚᱨᱢᱟ ᱟᱨ ᱜᱮᱭᱟᱱᱵᱟᱯᱤ ᱢᱚᱥᱡᱤᱫ ᱵᱟᱵᱚᱫ ᱛᱮ ᱯᱷᱮᱥᱵᱩᱠ ᱨᱮ ᱩᱥᱠᱟᱱᱤᱢᱩᱞᱚᱠ ᱯᱳᱥᱴ ᱞᱮᱫᱟᱭ ᱢᱤᱫᱴᱟᱝ ᱠᱚᱲᱟ ᱦᱚᱯᱚᱱ, ᱡᱟᱦᱟᱸ ᱤᱫᱤ ᱠᱟᱛᱮ ᱞᱚᱞᱚ ᱟᱠᱟᱱᱟ ᱤᱞᱟᱢ ᱵᱟᱡᱟᱨ ᱨᱮᱱᱟᱜ ᱜᱷᱩᱲᱤᱥᱟ ᱟᱹᱛᱩ᱾ ᱚᱱᱟ ᱟᱹᱛᱩ ᱨᱮᱱᱟᱜ ᱯᱩᱱᱭᱟᱹ ᱚᱲᱟᱜ ᱨᱮ ᱥᱮᱸᱜᱮᱞ ᱠᱚ ᱫᱷᱚᱨᱟᱣᱟᱫ ᱛᱟᱦᱮᱱᱟ, ᱥᱟᱶᱛᱮ ᱠᱤᱪᱷᱤ ᱦᱚᱲ ᱦᱚᱸᱠᱚ ᱫᱟᱞ ᱟᱠᱟᱫ ᱠᱚᱣᱟ᱾ ᱟᱹᱛᱩ ᱨᱮᱠᱚ ᱥᱮᱴᱮᱨ ᱟᱠᱟᱱᱟ ᱵᱤᱥᱟᱞ ᱯᱩᱞᱤᱥ ᱵᱟᱦᱤᱱᱤ᱾ ᱱᱚᱣᱟ ᱜᱷᱚᱴᱚᱱ ᱛᱟᱭᱚᱢ ᱜᱮ ᱟᱹᱛᱩ ᱨᱮ 144 ᱫᱷᱟᱨᱟ ᱠᱚ ᱡᱟᱹᱨᱤ ᱟᱠᱟᱫᱟ᱾ ᱨᱤᱯᱳᱨᱴᱟᱨ ᱠᱚᱦᱚᱸ ᱵᱟᱝ ᱠᱚ ᱵᱚᱞᱚ ᱦᱚᱪᱚ ᱟᱠᱚ ᱠᱟᱱᱟ ᱚᱸᱰᱮ᱾ ᱛᱮᱦᱮᱧ ᱚᱸᱰᱮ ᱠᱚ ᱪᱟᱞᱟᱣ ᱞᱮᱱᱟ ᱵᱤᱡᱮᱯᱤ ᱨᱟᱡᱽᱡᱚ ᱥᱚᱵᱷᱟ ᱱᱮᱛᱨᱤ ᱵᱷᱟᱨᱚᱛᱤ ᱜᱷᱳᱥ, ᱡᱮᱞᱟ ᱥᱚᱵᱷᱟᱯᱚᱛᱤ ᱚᱥᱴᱚᱢ ᱢᱚᱱᱰᱚᱞ ᱥᱟᱶᱛᱮ ᱟᱨᱦᱚᱸ ᱮᱴᱟᱜ ᱵᱤᱡᱮᱯᱤ ᱠᱟᱹᱢᱤᱭᱟᱹ ᱠᱚ᱾ ᱢᱮᱱᱠᱷᱟᱱ ᱟᱹᱛᱩ ᱨᱮ ᱵᱚᱞᱚᱱ ᱰᱟᱦᱟᱨ ᱨᱮᱜᱮ ᱯᱩᱞᱤᱥ ᱩᱱᱠᱩ ᱠᱚ ᱟᱴᱚᱠ ᱞᱮᱫ ᱠᱚᱣᱟ᱾ ᱟᱨ ᱱᱤᱭᱟᱹ ᱛᱟᱭᱚᱢ ᱜᱮ ᱯᱩᱞᱤᱥ ᱥᱟᱶ ᱱᱮᱭᱟᱣ ᱠᱷᱟᱹᱯᱟᱹᱨᱤᱭᱟᱹ ᱮᱛᱚᱦᱚᱵ ᱞᱮᱱ ᱛᱟᱠᱚᱣᱟ ᱩᱱᱠᱩᱣᱟᱜ᱾ ᱟᱹᱰᱤ ᱜᱷᱟᱹᱲᱤᱡ ᱠᱟᱛᱷᱟ ᱨᱟᱯᱟᱪᱟᱜ ᱛᱟᱭᱚᱢ ᱟᱹᱛᱩ ᱨᱮ ᱵᱟᱝ ᱠᱚ ᱵᱚᱞᱚ ᱦᱚᱪᱚᱣᱟᱫ ᱠᱚ ᱠᱷᱟᱱ ᱨᱩᱣᱟᱹᱲ ᱪᱟᱞᱟᱣ ᱮᱱᱟ ᱠᱚ ᱵᱤᱡᱮᱯᱤ ᱠᱟᱹᱢᱤᱭᱟᱹ ᱠᱚ᱾ ᱵᱤᱡᱮᱯᱤ ᱱᱮᱛᱨᱤ ᱵᱷᱟᱨᱚᱛᱤ ᱜᱷᱳᱥ ᱞᱟᱹᱭ ᱟᱠᱟᱫᱟᱭ ᱡᱮ ᱟᱞᱮ ᱫᱚ 144 ᱫᱷᱟᱨᱟ ᱨᱟᱹᱯᱩᱫ ᱞᱟᱹᱜᱤᱫ ᱫᱚ ᱵᱟᱞᱮ ᱦᱮᱡ ᱟᱠᱟᱱᱟ᱾ ᱟᱞᱮ ᱞᱮ ᱦᱮᱡ ᱟᱠᱟᱱᱟ ᱜᱷᱟᱹᱞ ᱟᱠᱟᱱ ᱦᱚᱲ ᱠᱚ ᱧᱮᱞ ᱞᱟᱹᱜᱤᱫ ᱛᱮ᱾ ᱯᱩᱞᱤᱥ ᱯᱨᱚᱥᱟᱥᱚᱱ ᱪᱮᱫ ᱪᱮᱫ ᱵᱮᱵᱚᱥᱛᱷᱟ ᱠᱚ ᱦᱟᱛᱟᱣ ᱟᱠᱟᱫᱟ, ᱱᱚᱣᱟ ᱧᱮᱞ ᱞᱟᱹᱜᱤᱫ ᱛᱮ᱾ ᱟᱭᱤᱱ ᱢᱟᱱᱟᱣ ᱠᱟᱛᱮ ᱜᱮ ᱟᱞᱮ ᱫᱚ ᱟᱹᱛᱩ ᱨᱮᱞᱮ ᱪᱟᱞᱟᱜ ᱠᱟᱱᱟ᱾ ᱢᱮᱱᱠᱷᱟᱱ ᱱᱚᱣᱟ ᱳᱭᱮᱥᱴ ᱵᱮᱝᱜᱚᱞ ᱨᱮ ᱢᱮᱡᱤᱥᱴᱨᱮᱴᱟᱜ ᱚᱨᱰᱟᱨ ᱦᱚᱸ ᱵᱟᱝ ᱠᱚ ᱢᱟᱱᱟᱣᱟ ᱢᱮᱱᱛᱮ ᱜᱮ ᱞᱟᱹᱭ ᱵᱷᱟᱨᱚᱛᱤ ᱜᱷᱳᱥᱟᱜ᱾ অনুব্রত মণ্ডল সম্বন্ধে আমি কিছু বলে তাকে কোনো বড় দাদা করতে চাই না। একটা মানুষ যার দেহরক্ষীর বাড়ি থেকে 70 কিলো সোনা বেরোয়, সে কি ধরনের মানুষ সেটা বাংলা আজকে দেখতে পেয়েছে। সিবিআইকে ডাকলেই হাসপাতালে গিয়ে ভর্তি হয়। কদিন হাসপাতালে ভর্তি হবে? তার দেহরক্ষী তার নিজের নামে বাড়ি কিনেছে, তার আত্মীয় স্বজনের নামে বাড়ি কিনেছে, বাড়ির পরিচারিকার নামে বাড়ি কিনেছে, কোটি কোটি টাকা দামের সোনা। এই সেই বীরভূম, এই সেই বীরভূমের পুলিশ। আমি সিবিআই এর তদন্ত সম্বন্ধে কোনো কথা বলবো না। একটা সিবিআই তাকে সমস্ত, মানে, আপনারা তো দেখতেই পাচ্ছেন, 90 দিনে প্রায় 10টা কেস সিবিআই কে দেওয়া হয়েছে। সিবিআই তো লোক আছে, তারাও তো মানুষ, তারাও তো ডাল ভাত খাবে, তরকারি খাবে, তারপর আসবে, তদন্ত করবে। Give them time, they will give you results. Anubrata Mondal ᱤᱫᱤ ᱠᱟᱛᱮ ᱩᱱᱤ ᱞᱟᱹᱭ ᱟᱠᱟᱫᱟᱭ ᱡᱮ, ᱚᱱᱩᱵᱨᱚᱛᱚ ᱢᱚᱱᱰᱚᱞ ᱤᱫᱤ ᱠᱟᱛᱮ ᱟᱨ ᱪᱮᱫ ᱤᱧ ᱞᱟᱹᱭᱟ, ᱩᱱᱤ ᱫᱚ ᱢᱟᱨᱟᱝ ᱫᱟᱫᱟ ᱠᱟᱱᱟᱭ᱾ ᱥᱤᱵᱤᱟᱭ ᱠᱚ ᱦᱚᱦᱚᱣᱟᱭ ᱠᱷᱟᱱ ᱜᱮ ᱦᱚᱥᱯᱤᱴᱟᱞ ᱨᱮᱭ ᱵᱷᱚᱨᱛᱤᱜᱼᱟ᱾ ᱩᱱᱤ ᱨᱮᱱ ᱵᱚᱰᱤᱜᱟᱨᱰᱟᱜ ᱧᱩᱛᱩᱢ ᱛᱮ ᱢᱮᱱᱟᱜ ᱟᱠᱟᱫᱟ ᱠᱳᱴᱤ ᱠᱳᱴᱤ ᱴᱟᱠᱟ ᱨᱮᱱᱟᱜ ᱥᱚᱱᱟ᱾ ᱱᱚᱜᱼᱚᱭ ᱛᱚ ᱦᱟᱞᱚᱛ ᱵᱤᱨᱵᱷᱩᱢ ᱨᱮᱱᱟᱜ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾